ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱦᱟᱸᱜ ᱵᱟᱦᱨᱮ ᱫᱤᱥᱚᱢ ᱠᱚᱲᱟ ᱠᱚ ᱤᱫᱤ ᱠᱟᱛᱮᱫ, ᱡᱟᱦᱟᱸᱭ ᱠᱚ ᱵᱟᱦᱨᱮ ᱫᱤᱥᱚᱢ ᱠᱟᱹᱢᱤ ᱠᱚᱵᱚᱱ ᱥᱮᱱᱚᱜ ᱠᱟᱱᱟ, ᱩᱱᱠᱩ ᱥᱟᱱᱟᱢ ᱠᱚ ᱵᱟᱠᱷᱨᱟ ᱜᱮ ᱱᱚᱣᱟ ᱵᱷᱤᱰᱤᱭᱳ ᱫᱚ ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱛᱚ ᱵᱷᱤᱰᱤᱭᱳ ᱮᱛᱚᱦᱚᱵ ᱢᱟᱲᱟᱝ ᱨᱮ ᱠᱷᱟᱹᱞᱤ ᱢᱤᱫᱴᱟᱝ ᱤᱱᱥᱤᱰᱮᱱᱴ ᱟᱨ ᱵᱟᱝ ᱜᱷᱚᱴᱚᱱᱟ, ᱚᱱᱟᱧ ᱞᱟᱹᱭ ᱥᱚᱫᱚᱨᱟ, ᱪᱮᱫ ᱠᱷᱟᱹᱛᱤᱨ ᱦᱟᱸᱜ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱤᱱᱟᱹ ᱛᱟᱭᱚᱢ ᱵᱟᱦᱨᱮ ᱫᱤᱥᱚᱢ ᱚᱠᱚᱭ ᱠᱚᱵᱚᱱ ᱥᱮᱱᱚᱜᱼᱟ, ᱚᱠᱚᱭ ᱠᱚᱫᱚ ᱵᱟᱝ ᱵᱚᱱ ᱥᱮᱱᱚᱜᱼᱟ, ᱥᱟᱱᱟᱢ ᱞᱮᱠᱟᱱᱟᱜ ᱠᱟᱛᱷᱟ ᱵᱚᱱ ᱨᱚᱯᱚᱲᱟ᱾ ᱤᱱᱥᱤᱰᱮᱱᱴ ᱟᱨ ᱵᱟᱝ ᱜᱷᱚᱴᱚᱱᱟ ᱪᱮᱫ ᱜᱷᱚᱴᱟᱣ ᱠᱟᱱᱟ, ᱚᱱᱟ ᱫᱚ ᱦᱩᱭᱩᱜ ᱠᱟᱱᱟ ᱢᱤᱫᱴᱟᱝ ᱵᱟᱦᱨᱮ ᱫᱤᱥᱚᱢ ᱠᱚᱲᱟ ᱟᱫ ᱟᱠᱟᱱ ᱛᱟᱵᱚᱱᱟ᱾ ᱢᱤᱫᱴᱟᱝ ᱥᱩᱢᱩᱝ ᱫᱚ ᱵᱟᱝᱟ, ᱟᱹᱰᱤᱜᱟᱱ ᱠᱚ ᱟᱫᱚᱜ ᱠᱟᱱᱟ᱾ ᱟᱹᱰᱤᱜᱟᱱ ᱠᱟᱛᱷᱟ ᱠᱚᱦᱚᱸᱧ ᱟᱸᱡᱚᱢ ᱵᱟᱲᱟᱭᱮᱫᱼᱟ, ᱥᱳᱥᱟᱞ ᱢᱤᱰᱤᱭᱟ ᱠᱚᱨᱮ ᱦᱚᱸᱧ ᱧᱮᱞ ᱵᱟᱲᱟᱭᱮᱫᱼᱟ, ᱠᱷᱚᱵᱚᱨ ᱠᱚᱦᱚᱸ ᱥᱮᱴᱮᱨᱚᱜ ᱠᱟᱱᱟ ᱤᱧ ᱴᱷᱮᱡ᱾ ᱢᱮᱱᱠᱷᱟᱱ ᱛᱮᱦᱮᱧ ᱡᱟᱦᱟᱸ ᱵᱟᱨᱮ ᱛᱮ ᱦᱟᱸᱜ ᱤᱧ ᱞᱟᱹᱭᱟ, ᱚᱱᱟ ᱫᱚ ᱨᱤᱥᱮᱱᱴᱞᱤ ᱜᱷᱚᱴᱚᱱᱟ ᱜᱷᱚᱴᱟᱣ ᱟᱠᱟᱱᱟ, ᱚᱱᱟ ᱠᱷᱟᱹᱛᱤᱨ ᱦᱟᱸᱜ ᱱᱚᱣᱟ ᱠᱟᱛᱷᱟ ᱫᱚᱧ ᱞᱟᱹᱭ ᱥᱚᱫᱚᱨᱮᱜᱼᱟ᱾ ᱨᱤᱥᱮᱱᱴᱞᱤ ᱫᱚ ᱱᱚᱝᱠᱟ ᱜᱷᱚᱴᱟᱣ ᱟᱠᱟᱱᱟ, ᱩᱱᱤ ᱫᱚ ᱦᱟᱸᱜ ᱵᱟᱦᱨᱮ ᱫᱤᱥᱚᱢ ᱠᱟᱹᱢᱤ ᱪᱟᱞᱟᱣᱟᱭ, ᱚᱠᱟᱨᱮ ᱵᱟᱝᱟ ᱵᱤᱡᱚᱭᱟᱲᱟ᱾ ᱚᱸᱰᱮ ᱦᱟᱸᱜ ᱠᱟᱹᱢᱤ ᱛᱩᱞᱩᱡ ᱦᱟᱸᱜ ᱵᱚᱦᱚᱜ ᱠᱷᱟᱨᱟᱯ ᱟᱠᱟᱱ ᱛᱟᱭᱟ, ᱡᱟᱦᱟᱸ ᱞᱮᱠᱟ ᱵᱟᱵᱚᱱ ᱞᱟᱹᱭ ᱫᱟᱲᱮᱭᱟᱜᱼᱟ, ᱴᱟᱴᱠᱟ ᱜᱮ ᱢᱮᱱᱴᱟᱞᱚᱜᱼᱟ ᱠᱚ, ᱚᱱᱠᱟ ᱟᱵᱚᱣᱟᱜ ᱢᱟ ᱢᱮᱱᱟᱜ ᱠᱟᱜ ᱜᱮᱭᱟ, ᱠᱤᱪᱷᱩ ᱜᱟᱱ ᱠᱚ ᱚᱱᱠᱟᱜ ᱜᱮᱭᱟ᱾ ᱛᱚ ᱡᱟᱦᱟᱱᱟᱜ ᱨᱳᱜᱽ ᱵᱮᱢᱟᱨ ᱤᱫᱤ ᱠᱟᱛᱮᱫ ᱦᱩᱭᱮᱱ ᱟᱨ ᱵᱟᱝ ᱟᱨ ᱡᱟᱦᱟᱱᱟᱜ ᱤᱫᱤ ᱠᱟᱛᱮᱫ ᱦᱩᱭᱮᱱ, ᱡᱟᱹᱦᱩ ᱚᱱᱠᱟ ᱢᱮᱱᱴᱟᱞ ᱧᱚᱜ ᱟᱠᱟᱱᱟ᱾ ᱤᱱᱟᱹ ᱛᱟᱭᱚᱢ ᱴᱷᱤᱠᱟᱹᱫᱟᱨ ᱡᱟᱦᱟᱸᱭ ᱦᱟᱸᱜ ᱮ ᱤᱫᱤ ᱞᱮᱫ ᱫᱮᱭᱟᱭ, ᱛᱚ ᱩᱱᱤ ᱠᱚ ᱢᱮᱛᱟ ᱫᱮᱭᱟ ᱯᱷᱮᱢᱤᱞᱤ ᱦᱚᱲ, "ᱵᱟᱝᱟ, ᱟᱹᱜᱩ ᱨᱩᱣᱟᱹᱲ ᱦᱚᱴᱚ ᱠᱟᱭ ᱢᱮ᱾" ᱟᱫᱚ ᱩᱱᱤ ᱫᱚ ᱪᱮᱫ ᱮ ᱪᱤᱠᱟᱹ ᱠᱮᱜᱼᱟᱭ, ᱮᱠᱞᱟ ᱜᱮ ᱟᱫᱚᱭ ᱟᱹᱜᱩ ᱨᱩᱣᱟᱹᱲ ᱦᱚᱴᱚ ᱠᱟᱭ ᱠᱟᱱ ᱛᱟᱦᱮᱸᱫ᱾ ᱟᱹᱜᱩ ᱨᱩᱣᱟᱹᱲ ᱚᱠᱛᱚ ᱟᱵᱚ ᱩᱲᱤᱥᱥᱟ ᱨᱮᱱᱟᱜ ᱢᱤᱫᱴᱟᱝ ᱵᱚᱦᱚᱨᱚᱢᱯᱩᱨ ᱥᱴᱮᱥᱚᱱ ᱢᱮᱱᱟᱜᱼᱟ, ᱯᱩᱨᱟᱹ ᱢᱩᱪᱟᱹᱫ ᱩᱛᱟᱹᱨ ᱨᱮ, ᱢᱩᱪᱟᱹᱫ ᱯᱟᱠᱷᱟᱯᱟᱠᱷᱤ, ᱢᱟᱱᱮ ᱟᱱᱫᱷᱨᱚ ᱵᱚᱰᱟᱨ᱾ ᱟᱨ ᱵᱤᱡᱚᱭᱣᱟᱰᱟ ᱫᱚ ᱦᱟᱸᱜ ᱚᱱᱟ ᱫᱚ ᱟᱱᱫᱷᱨᱚ ᱯᱨᱚᱫᱮᱥ ᱨᱮ ᱪᱟᱞᱟᱣᱮᱱᱟ᱾ ᱩᱲᱤᱥᱥᱟ ᱥᱮᱴᱮᱨ ᱛᱟᱭᱚᱢ ᱢᱤᱫᱴᱟᱝ ᱢᱟᱨᱟᱝ ᱥᱴᱚᱯᱮᱡᱽ ᱢᱟ ᱵᱚᱦᱚᱨᱚᱢᱯᱩᱨ ᱥᱮᱴᱮᱨᱚᱜᱼᱟ, ᱤᱱᱟᱹ ᱛᱟᱭᱚᱢ ᱦᱟᱸᱜ ᱵᱷᱩᱵᱽᱱᱮᱥᱚᱨ, ᱠᱚᱴᱚᱠ, ᱤᱱᱟᱹ ᱯᱚᱨᱮ ᱦᱟᱸᱜ ᱡᱟᱡᱽᱯᱩᱨ, ᱵᱷᱚᱫᱨᱚᱠ, ᱵᱟᱞᱮᱥᱚᱨ᱾ ᱡᱟᱦᱟᱸᱭ ᱵᱚᱭᱦᱟᱭ ᱟᱫ ᱟᱠᱟᱱ ᱛᱟᱵᱚᱱᱟᱭ, ᱩᱱᱤᱭᱟᱜ ᱧᱩᱛᱩᱢ ᱫᱚ ᱦᱟᱸᱜ ᱦᱩᱭᱩᱜ ᱠᱟᱱᱟ ᱢᱚᱝᱜᱚᱞ ᱥᱚᱨᱮᱱ᱾ ᱟᱹᱛᱩ ᱫᱚ ᱦᱟᱸᱜ ᱯᱟᱹᱱᱦᱤᱭᱟᱹ ᱟᱹᱛᱩ, ᱚᱱᱟ ᱫᱚ ᱦᱟᱸᱜ ᱫᱮᱣᱲᱤ ᱰᱮᱢ ᱥᱩᱨ, ᱧᱩᱛᱩᱢᱟᱱ ᱰᱮᱢ ᱢᱤᱫᱴᱟᱝ ᱢᱚᱭᱩᱨᱵᱷᱚᱸᱡᱽ ᱰᱤᱥᱴᱨᱤᱠᱴ ᱨᱮ ᱢᱮᱱᱟᱜ ᱠᱟᱜᱼᱟ, ᱚᱱᱟ ᱫᱚ ᱦᱟᱸᱜ ᱫᱮᱣᱲᱤ ᱰᱮᱢ ᱠᱚ ᱢᱮᱛᱟᱜ ᱠᱟᱱᱟ᱾ ᱵᱞᱚᱠ ᱫᱚ ᱦᱟᱸᱜ ᱥᱩᱲᱤᱭᱟᱹᱯᱚᱫᱟ ᱵᱞᱚᱠ ᱟᱨ ᱰᱤᱥᱴ ᱫᱚ ᱦᱟᱸᱜ ᱢᱚᱭᱩᱨᱵᱷᱚᱸᱡᱽ ᱰᱤᱥᱴ, ᱩᱲᱤᱥᱥᱟ ᱨᱤᱱᱤᱡ᱾ ᱛᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱵᱚᱦᱚᱨᱚᱢᱯᱩᱨ ᱥᱴᱚᱯᱮᱡᱽ ᱨᱮ ᱥᱮᱴᱮᱨ ᱱᱟᱠᱤᱱ ᱡᱚᱠᱷᱚᱱ, ᱤᱱᱟᱹ ᱚᱠᱛᱚ ᱨᱮ ᱩᱱᱤ ᱦᱟᱸᱜ ᱡᱟᱦᱟᱸᱭ ᱢᱮᱱᱴᱟᱞ ᱧᱚᱜ ᱟᱠᱟᱱ ᱫᱚᱭ, ᱩᱱᱤ ᱵᱚᱭᱦᱟ ᱜᱮ ᱦᱟᱸᱜ ᱮ ᱞᱟᱹᱭ ᱠᱮᱜᱼᱟᱭ ᱠᱟᱛᱷᱟ ᱱᱚᱜ, "ᱤᱧ ᱠᱤᱪᱷᱩ ᱱᱟᱥᱛᱟ ᱡᱚᱢ ᱥᱟᱱᱟᱧ ᱠᱟᱱᱟ, ᱠᱤᱪᱷᱩ ᱥᱟᱢᱟᱱ ᱠᱤᱨᱤᱧ ᱟᱹᱜᱩᱭ ᱢᱮ᱾" ᱟᱫᱚ ᱚᱱᱟ ᱦᱤᱥᱟᱹᱵ ᱛᱮ ᱩᱱᱤ ᱴᱷᱤᱠᱟᱹᱫᱟᱨ ᱚᱠᱚᱭ ᱦᱟᱸᱜ ᱮ ᱟᱬᱜᱚᱭᱮᱱᱟᱭ ᱠᱤᱨᱤᱧ ᱵᱟᱠᱷᱨᱟ᱾ ᱟᱫᱚ ᱨᱩᱣᱟᱹᱲ ᱪᱟᱞᱟᱣ ᱠᱟᱛᱮ ᱡᱚᱠᱷᱚᱱᱮ ᱧᱮᱞᱮ ᱠᱟᱱᱟᱭ ᱵᱟᱹᱱᱩᱜ ᱠᱟᱫᱮᱭᱟ ᱩᱱᱤ, ᱢᱟᱱᱮ ᱡᱟᱦᱟᱸᱭ ᱯᱟᱜᱽᱞᱟ ᱞᱮᱱ ᱛᱟᱵᱚᱱᱟᱭ, ᱩᱱᱤ ᱵᱟᱹᱱᱩᱜ ᱠᱟᱫᱮᱭᱟ ᱚᱸᱰᱮ᱾ ᱯᱟᱱᱛᱮ ᱠᱮᱫᱮᱭᱟ, ᱵᱟᱭ ᱧᱟᱢ ᱞᱮᱫᱮᱭᱟ᱾ ᱤᱱᱟᱹ ᱯᱚᱨᱮ ᱟᱬᱜᱚ ᱫᱚᱦᱚᱭᱮᱱᱟᱭ, ᱵᱷᱟᱹᱵᱤᱭᱮᱫᱼᱟ ᱯᱟᱞᱮ ᱚᱰᱚᱠ ᱟᱠᱟᱱᱟᱭ ᱵᱟᱦᱨᱮ ᱥᱮᱫ᱾ ᱚᱱᱟ ᱴᱨᱮᱱ ᱪᱟᱞᱟᱣᱮᱱᱟ, ᱚᱱᱟ ᱴᱨᱮᱱ ᱨᱮᱱᱟᱜ ᱧᱩᱛᱩᱢ ᱛᱟᱦᱮᱸ ᱠᱟᱱᱟ ᱠᱚᱨᱚᱢᱚᱱᱰᱚᱞ ᱮᱠᱥᱯᱨᱮᱥ᱾ ᱚᱱᱟ ᱫᱚ ᱦᱟᱸᱜ ᱦᱟᱣᱲᱟ ᱠᱷᱚᱡ ᱦᱟᱭᱫᱨᱟᱵᱟᱫᱽ, ᱪᱮᱱᱱᱟᱭ ᱪᱟᱞᱟᱜ ᱠᱟᱱᱟ᱾ ᱟᱨ ᱪᱮᱱᱱᱟᱭ ᱠᱷᱚᱡ ᱟᱨᱦᱚᱸ ᱨᱤᱴᱟᱨᱱᱟ ᱚᱱᱠᱟᱜᱮ ᱦᱟᱣᱲᱟ ᱫᱷᱟᱹᱵᱤᱡ᱾ ᱚᱱᱟ ᱴᱨᱮᱱ ᱛᱮ ᱤᱧ ᱵᱟᱨ ᱯᱮ ᱫᱷᱟᱣ ᱪᱟᱞᱟᱣ ᱦᱤᱡᱩᱜ ᱦᱩᱭ ᱟᱠᱟᱱ ᱜᱮᱭᱟ, ᱪᱮᱱᱱᱟᱭ ᱠᱚᱧ ᱪᱟᱞᱟᱣ ᱵᱟᱲᱟ ᱟᱠᱟᱱ ᱜᱮᱭᱟ᱾ ᱛᱚ ᱟᱹᱰᱤ ᱥᱩᱯᱟᱨ ᱯᱷᱟᱥᱴ ᱮᱠᱥᱯᱨᱮᱥ ᱠᱟᱱᱟ᱾ ᱛᱚ ᱚᱱᱟ ᱯᱟᱨᱚᱢᱮᱱᱟ, ᱤᱱᱟᱹ ᱯᱚᱨᱮ ᱟᱨ ᱢᱤᱫᱴᱮᱱ ᱥᱟᱞᱤᱢᱟᱨ ᱮᱠᱥᱯᱨᱮᱥ ᱦᱤᱡᱩᱜ ᱠᱟᱱ ᱛᱟᱦᱮᱸᱜᱼᱟ᱾ ᱛᱚ ᱚᱱᱟᱛᱮ ᱫᱮᱡ ᱮᱱᱛᱮ ᱟᱫᱚ ᱩᱱᱤ ᱴᱷᱤᱠᱟᱹᱫᱟᱨ ᱫᱚ ᱦᱮᱡ ᱮᱱᱟᱭ ᱵᱟᱞᱮᱥᱚᱨ ᱫᱷᱟᱹᱵᱤᱡ᱾ ᱵᱟᱞᱮᱥᱚᱨ ᱨᱮ ᱥᱮᱴᱮᱨ ᱛᱟᱭᱚᱢ ᱟᱠᱚ ᱡᱟᱦᱟᱸ ᱞᱮᱠᱟ ᱠᱚ ᱨᱚᱯᱚᱲ ᱞᱮᱱᱟ ᱦᱟᱸᱜ, ᱯᱷᱮᱢᱤᱞᱤ ᱦᱚᱲ ᱵᱟᱞᱮᱥᱚᱨ ᱫᱷᱟᱹᱵᱤᱡ ᱠᱚ ᱦᱤᱡᱩᱜᱼᱟ᱾ ᱵᱟᱞᱮᱥᱚᱨ ᱨᱮ ᱦᱟᱸᱜ ᱩᱱᱤ ᱡᱟᱦᱟᱸᱭ ᱯᱟᱜᱽᱞᱟ ᱟᱠᱟᱱᱟᱭ ᱩᱱᱤ ᱫᱚ ᱦᱟᱸᱜ ᱠᱚ ᱟᱹᱜᱩᱭᱮᱭᱟ ᱚᱲᱟᱜ ᱛᱮ, ᱟᱨ ᱴᱷᱤᱠᱟᱹᱫᱟᱨ ᱫᱚ ᱚᱸᱰᱮ ᱠᱷᱚᱱ ᱜᱮ ᱨᱩᱣᱟᱹᱲᱟᱭ ᱯᱟᱞᱮ᱾ ᱟᱫᱚ ᱡᱚᱠᱷᱚᱱ ᱱᱩᱠᱩ ᱠᱚ ᱥᱮᱴᱮᱨ ᱮᱱᱟ, ᱥᱮᱛᱟᱜ 8 ᱵᱟᱡᱮ ᱠᱚ ᱥᱮᱫ ᱦᱟᱸᱜ ᱚᱱᱟ ᱠᱚᱨᱚᱢᱚᱱᱰᱚᱞ ᱮᱠᱥᱯᱨᱮᱥ ᱵᱟᱞᱮᱥᱚᱨ ᱨᱮ ᱞᱟᱜᱟᱣᱟᱭ᱾ ᱡᱚᱠᱷᱚᱱ ᱥᱮᱴᱮᱨ ᱮᱱᱟ ᱚᱱᱟ ᱮᱠᱥᱯᱨᱮᱥ ᱠᱷᱚᱡ, ᱩᱱᱤ ᱴᱷᱤᱠᱟᱹᱫᱟᱨᱮ ᱟᱬᱜᱚᱭᱮᱱᱟᱭ, ᱧᱮᱯᱮᱞ ᱮᱱᱟᱭ ᱯᱷᱮᱢᱤᱞᱤ ᱦᱚᱲ ᱥᱟᱞᱟᱜ, ᱢᱮᱱᱠᱷᱟᱱ ᱯᱟᱜᱽᱞᱟ ᱞᱮᱱ ᱫᱚᱭ ᱩᱱᱤ ᱵᱚᱭᱦᱟ, ᱩᱱᱤ ᱵᱟᱭ ᱛᱟᱦᱮᱸ ᱠᱟᱱᱟ᱾ ᱟᱫᱚ ᱚᱲᱟᱜ ᱦᱚᱲ ᱠᱚ ᱠᱩᱞᱤᱭᱮ ᱠᱟᱱᱟ, "ᱚᱠᱟᱭᱮᱱᱟᱭ?" ᱩᱱ ᱡᱚᱠᱷᱟᱡ ᱮ ᱞᱟᱹᱭᱟᱠᱚ ᱠᱟᱱᱟ, ᱠᱟᱛᱷᱟ ᱱᱟ ᱵᱚᱦᱚᱨᱚᱢᱯᱩᱨ ᱥᱴᱮᱥᱚᱱ ᱨᱤᱧ ᱟᱬᱜᱚ ᱞᱮᱱᱟ ᱟᱡ ᱵᱟᱠᱷᱨᱟ ᱡᱚᱢᱟᱜ ᱠᱤᱨᱤᱧ, ᱚᱸᱰᱮ ᱠᱷᱚᱡ ᱚᱠᱟᱭᱮᱱᱟᱭ ᱵᱟᱹᱧ ᱧᱟᱢ ᱞᱮᱫᱮᱭᱟ᱾ ᱟᱫᱚ ᱤᱱᱟᱹ ᱛᱟᱭᱚᱢ ᱪᱮᱫ ᱠᱚ ᱪᱤᱠᱟᱹᱭᱟ? ᱟᱫᱚ ᱵᱚᱦᱚᱨᱚᱢᱯᱩᱨ ᱠᱚ ᱪᱟᱞᱟᱣᱮᱱᱟ, ᱚᱸᱰᱮ ᱠᱚ ᱠᱮᱥ ᱠᱟᱥ ᱠᱮᱜᱼᱟ, ᱚᱱᱟ ᱨᱮᱞᱣᱮ ᱥᱴᱮᱥᱚᱱ ᱯᱟᱠᱷᱟᱯᱟᱠᱷᱤ ᱨᱮᱠᱚ ᱯᱟᱱᱛᱮ ᱠᱮᱫᱮᱭᱟ᱾ ᱤᱱᱟᱹ ᱛᱟᱭᱚᱢ ᱵᱷᱩᱵᱽᱱᱮᱥᱚᱨ, ᱠᱚᱴᱚᱠ, ᱡᱟᱡᱽᱯᱩᱨ, ᱵᱷᱚᱫᱨᱚᱠ, ᱱᱚᱣᱟ ᱠᱚᱨᱮ ᱦᱚᱸᱠᱚ ᱧᱮᱞ ᱵᱟᱲᱟ ᱠᱮᱫᱮᱭᱟ᱾ ᱵᱟᱞᱮᱥᱚᱨ ᱨᱮᱠᱚ ᱠᱮᱥ ᱠᱮᱜᱼᱟ, ᱵᱟᱞᱮᱥᱚᱨ ᱮᱨᱤᱭᱟ ᱨᱮᱠᱚ ᱯᱟᱱᱛᱮ ᱵᱟᱲᱟ ᱠᱮᱫᱮᱭᱟ, ᱨᱮᱞᱣᱮ ᱥᱴᱮᱥᱚᱱ ᱮᱨᱤᱭᱟ ᱨᱮ᱾ ᱤᱱᱟᱹ ᱛᱟᱭᱚᱢ ᱦᱟᱸᱜ ᱠᱷᱚᱲᱚᱜᱽᱯᱩᱨ ᱫᱷᱟᱹᱵᱤᱡ ᱠᱚ ᱪᱟᱞᱟᱣᱮᱱᱟ, ᱳᱭᱮᱥᱴ ᱵᱮᱝᱜᱚᱞ ᱨᱮᱱᱟᱜ ᱠᱷᱚᱲᱚᱜᱽᱯᱩᱨ, ᱚᱸᱰᱮ ᱦᱚᱸᱠᱚ ᱯᱟᱱᱛᱮ ᱵᱟᱲᱟ ᱠᱮᱫᱮᱭᱟ, ᱵᱟᱭ ᱧᱟᱢ ᱞᱮᱱ ᱜᱮᱭᱟ᱾ ᱟᱫᱚ ᱚᱲᱟᱜ ᱛᱮᱠᱚ ᱨᱩᱣᱟᱹᱲ ᱦᱮᱡ ᱮᱱᱟ᱾ ᱚᱲᱟᱜ ᱛᱮᱠᱚ ᱨᱩᱣᱟᱹᱲ ᱦᱮᱡ ᱮᱱᱟ, ᱤᱱᱟᱹ ᱛᱟᱭᱚᱢ ᱤᱧ ᱦᱟᱸᱜ ᱠᱚ ᱠᱚᱱᱴᱟᱠᱴ ᱠᱤᱫᱤᱧᱟ᱾ ᱱᱚᱣᱟ ᱜᱷᱚᱴᱚᱱᱟ ᱫᱚ ᱦᱩᱭ ᱜᱚᱫ ᱮᱱ ᱜᱮᱭᱟ, 15-20 ᱫᱤᱱ ᱫᱚ ᱦᱩᱭ ᱜᱚᱫ ᱮᱱ ᱜᱮᱭᱟ᱾ ᱛᱚ ᱚᱱᱟ ᱠᱷᱟᱹᱛᱤᱨ ᱦᱟᱸᱜ ᱟᱫᱚ ᱚᱠᱟ ᱥᱮᱱᱮ ᱪᱟᱞᱟᱣ ᱠᱟᱱᱟ ᱵᱟᱵᱚᱱ ᱞᱟᱹᱭ ᱫᱟᱲᱮᱭᱟᱜ ᱠᱟᱱᱟ᱾ ᱮᱱᱛᱮ ᱨᱮᱦᱚᱸ ᱵᱟᱝ ᱞᱟᱹᱭᱚᱜᱚᱜᱼᱟ ᱨᱮᱞ ᱜᱟᱹᱰᱤ ᱠᱟᱛᱷᱟ᱾ ᱩᱱᱤ ᱢᱟᱱᱮ ᱵᱚᱦᱚᱨᱚᱢᱯᱩᱨ ᱨᱮ ᱚᱠᱟ ᱨᱮ ᱪᱚ ᱦᱟᱸᱜ ᱮ ᱟᱬᱜᱚ ᱠᱟᱛᱷᱟ ᱩᱱᱤ ᱵᱷᱟᱹᱵᱤᱭᱮᱫ ᱛᱟᱦᱮᱸᱜᱼᱟ, ᱯᱟᱞᱮ ᱵᱟᱭ ᱟᱬᱜᱚ ᱟᱠᱟᱱᱟ, ᱮᱴᱟᱜ ᱵᱚᱜᱤ ᱨᱮ ᱫᱮᱡ ᱠᱟᱛᱮᱫ ᱮ ᱦᱮᱡ ᱟᱠᱟᱱ ᱜᱮᱛᱚ ᱦᱟᱣᱲᱟ ᱥᱮᱱᱮ ᱥᱮᱴᱮᱨ ᱠᱚᱜ ᱜᱮᱭᱟᱭ, ᱠᱷᱚᱲᱚᱜᱽᱯᱩᱨ ᱥᱮᱫ ᱵᱟᱠᱷᱟᱡ ᱵᱟᱞᱮᱥᱚᱨ ᱥᱮᱫ, ᱟᱨ ᱡᱟᱦᱟᱸ ᱥᱮᱫ ᱨᱮᱜᱮ ᱟᱬᱜᱚ ᱠᱚᱜᱼᱟᱭ᱾ ᱡᱩᱫᱤ ᱥᱟᱱᱛᱟᱲ ᱵᱚᱭᱦᱟ ᱢᱤᱥᱤ ᱠᱚᱵᱚᱱ ᱧᱮᱞᱮᱜᱼᱟ ᱱᱚᱣᱟ ᱵᱷᱤᱰᱤᱭᱳ, ᱯᱷᱳᱴᱳ ᱠᱚᱧ ᱮᱢᱮᱜᱼᱟ, ᱩᱱᱤ ᱵᱷᱟᱹᱜᱤ ᱴᱷᱤᱠ ᱧᱮᱞᱮ ᱛᱟᱵᱚᱱ ᱯᱮ᱾ ᱡᱩᱫᱤ ᱦᱟᱸᱜ ᱯᱮ ᱧᱮᱞᱮ ᱠᱟᱱᱟ ᱡᱟᱦᱟᱸ ᱨᱮ, ᱛᱚᱵᱮ ᱫᱚ ᱠᱚᱱᱴᱟᱠᱴ ᱛᱟᱵᱚᱱ ᱯᱮ, ᱯᱷᱮᱢᱤᱞᱤ ᱦᱚᱲᱟᱜ ᱠᱚᱱᱴᱟᱠᱴ ᱱᱚᱢᱵᱚᱨᱤᱧ ᱮᱢᱮᱜᱼᱟ, ᱩᱱᱠᱩ ᱥᱟᱞᱟᱜ ᱨᱚᱯᱚᱲ ᱛᱟᱵᱚᱱ ᱯᱮ᱾ ᱵᱟᱝᱟ ᱠᱟᱛᱷᱟ ᱱᱚᱜ ᱱᱚᱸᱰᱮ ᱞᱮ ᱧᱮᱞ ᱠᱟᱫᱮᱭᱟ ᱱᱚᱝᱠᱟᱱ ᱦᱚᱲ, ᱯᱷᱮᱥ ᱯᱷᱤᱜᱟᱨ ᱵᱷᱟᱹᱜᱤ ᱴᱷᱤᱠ ᱧᱮᱞ ᱛᱟᱵᱚᱱ ᱯᱮ, ᱟᱨ ᱥᱟᱹᱨᱤᱜᱮ ᱡᱩᱫᱤ ᱚᱱᱠᱟᱱᱤᱡ ᱯᱮ ᱧᱮᱞ ᱠᱟᱭᱟ ᱛᱚᱵᱮ ᱫᱚ ᱞᱟᱹᱭᱟ ᱠᱚ ᱛᱟᱵᱚᱱ ᱯᱮ᱾ ᱠᱟᱛᱷᱟ ᱦᱩᱭᱱᱟ ᱱᱚᱜᱼᱚᱭ ᱱᱚᱣᱟ ᱡᱮ ᱨᱤᱥᱮᱱᱴ ᱜᱷᱚᱴᱚᱱᱟ, ᱱᱚᱝᱠᱟ ᱜᱷᱚᱴᱚᱱᱟ ᱜᱷᱚᱴᱟᱣ ᱠᱟᱱᱟ᱾ ᱟᱹᱰᱤ ᱮᱴᱠᱮᱴᱚᱬᱮ ᱨᱮ ᱩᱱᱠᱩ ᱢᱮᱱᱟᱜ ᱠᱚᱣᱟ, ᱯᱟᱱᱛᱮ ᱠᱚ ᱪᱷᱩᱴᱟᱹᱣ ᱟᱠᱟᱱ ᱜᱮᱭᱟ, ᱛᱤᱥᱮ ᱧᱟᱢᱚᱜ ᱠᱟᱱᱟ ᱵᱟᱭ ᱧᱟᱢᱚᱜ ᱠᱟᱱᱟ ᱵᱟᱵᱚᱱ ᱞᱟᱹᱭ ᱫᱟᱲᱮᱭᱟᱜ ᱠᱟᱱᱟ᱾ ᱱᱚᱣᱟ ᱦᱩᱭᱱᱟ ᱢᱤᱫᱴᱟᱝ ᱠᱮᱥ, ᱱᱚᱝᱠᱟᱱᱟᱜ ᱠᱮᱥ ᱟᱹᱰᱤᱜᱟᱱ ᱦᱩᱭᱩᱜ ᱠᱟᱱᱟ᱾ ᱟᱹᱰᱤᱜᱟᱱ ᱫᱚ ᱱᱚᱣᱟ ᱠᱷᱟᱹᱛᱤᱨ ᱵᱟᱦᱨᱮ ᱫᱤᱥᱚᱢ ᱠᱚ ᱪᱟᱞᱟᱜ ᱠᱟᱱᱟ, ᱟᱫᱷᱟᱱ ᱠᱚᱫᱚ ᱦᱟᱱᱛᱮ ᱨᱮᱜᱮ, ᱢᱟᱱᱮ ᱠᱟᱹᱢᱤ ᱛᱩᱞᱩᱡ ᱜᱮ, ᱚᱱᱛᱮ ᱨᱮᱜᱮ ᱚᱠᱟ ᱥᱮᱫ ᱛᱟᱨᱮ ᱪᱟᱞᱟᱜ ᱠᱟᱱᱟᱭ, ᱠᱳᱢᱯᱟᱱᱤ ᱵᱟᱭ ᱠᱩᱥᱤᱭᱟᱜ ᱠᱟᱱᱟ, ᱤᱱᱟᱹ ᱛᱟᱭᱚᱢ ᱚᱠᱟ ᱠᱳᱢᱯᱟᱱᱤ ᱩᱪᱟᱹᱲ ᱞᱟᱹᱭ ᱠᱟᱛᱮᱫ ᱮᱴᱟᱜ ᱥᱮᱱᱮ ᱪᱟᱞᱟᱜ ᱠᱟᱱᱟᱭ, ᱚᱲᱟᱜ ᱦᱚᱸ ᱵᱟᱭ ᱨᱩᱣᱟᱹᱲᱚᱜ ᱠᱟᱱᱟ, ᱮᱴᱟᱜ ᱠᱳᱢᱯᱟᱱᱤ ᱦᱚᱸ ᱵᱟᱭ ᱪᱟᱞᱟᱜ ᱠᱟᱱᱟ, ᱩᱱᱤ ᱧᱟᱢ ᱢᱩᱥᱠᱤᱞ᱾ ᱚᱱᱠᱟ ᱦᱚᱸᱠᱚ ᱟᱫ ᱟᱠᱟᱱᱟ᱾ ᱟᱨ ᱠᱤᱪᱷᱩ ᱜᱟᱱ ᱫᱚ ᱦᱟᱸᱜ ᱚᱸᱰᱮ ᱵᱟᱠᱚ ᱠᱩᱥᱤ ᱠᱟᱣᱜᱼᱟ, ᱩᱱᱠᱩ ᱠᱚ ᱞᱟᱹᱭᱮᱜᱼᱟ, "ᱵᱟᱝᱟ, ᱚᱲᱟᱜ ᱛᱮᱜᱮᱧ ᱨᱩᱣᱟᱹᱲᱟ᱾" ᱴᱷᱤᱠ ᱜᱮᱭᱟ, ᱚᱲᱟᱜ ᱛᱮᱠᱚ ᱨᱩᱣᱟᱹᱲ ᱠᱟᱱᱟ, ᱚᱲᱟᱜ ᱵᱟᱠᱚ ᱥᱮᱴᱮᱨ ᱫᱟᱲᱮᱭᱟᱜ ᱠᱟᱱᱟ᱾ ᱟᱨ ᱠᱤᱪᱷᱩ ᱜᱟᱱ ᱫᱚ ᱪᱟᱞᱟᱜ ᱛᱩᱞᱩᱡ ᱜᱮ ᱦᱟᱸᱜ ᱪᱟᱞᱟᱜ ᱠᱟᱱᱟ ᱠᱚ, ᱪᱟᱞᱟᱜ ᱠᱟᱱᱟ ᱠᱚ, ᱴᱟᱴᱠᱟ ᱜᱮ ᱚᱠᱟ ᱥᱴᱮᱥᱚᱱ ᱨᱮ ᱛᱟᱨ ᱡᱚᱨᱭᱟ ᱡᱚᱝ, ᱤᱡ ᱡᱚᱝ ᱥᱮ ᱪᱮᱫ ᱡᱚᱡᱚᱢ ᱟᱬᱜᱚ ᱠᱚᱜᱼᱟ ᱠᱚ, ᱚᱱᱟ ᱵᱷᱤᱛᱤᱨ ᱨᱮ ᱢᱤᱫᱴᱟᱝ ᱫᱚ ᱦᱟᱸᱜ ᱮ ᱛᱟᱦᱮᱸ ᱫᱚᱦᱚ ᱠᱚᱜᱼᱟᱭ, ᱴᱨᱮᱱ ᱮ ᱟᱲᱟᱜ ᱠᱟᱜᱼᱟᱭ, ᱩᱱᱤ ᱚᱱᱛᱮ ᱨᱮ ᱛᱟᱦᱮᱸ ᱠᱚᱜᱼᱟᱭ, ᱛᱟᱭᱚᱢ ᱛᱮ ᱱᱟᱹᱠᱩ ᱠᱚ ᱞᱟᱹᱭᱟ, "ᱵᱟᱝᱟ, ᱩᱱᱤ ᱢᱤᱫᱴᱟᱝ ᱡᱚᱴᱟᱭ ᱟᱬᱜᱚ ᱫᱚᱦᱚᱭᱮᱱ ᱛᱟᱞᱮᱭᱟ, ᱚᱠᱟᱭᱮᱱᱟᱭ, ᱟᱫ ᱮᱱᱟᱭ, ᱵᱟᱞᱮ ᱧᱟᱢᱮ ᱠᱟᱱᱟ᱾" ᱚᱱᱠᱟᱱᱟᱜ ᱠᱮᱥ ᱦᱚᱸ ᱧᱮᱞ ᱟᱠᱟᱱᱟ᱾ ᱟᱨ ᱢᱮᱱᱟᱜ ᱠᱟᱜ ᱜᱮᱭᱟ, ᱟᱨ ᱚᱱᱠᱟ ᱮᱴᱟᱜ ᱠᱤᱰᱱᱟᱯ ᱠᱮᱥ ᱠᱚᱢᱟ ᱢᱮᱱᱟᱜ ᱠᱟᱜ ᱜᱮᱭᱟ, ᱚᱱᱟ ᱵᱷᱮᱜᱟᱨ᱾ ᱢᱟᱱᱮ ᱱᱚᱝᱠᱟ, ᱢᱟᱱᱮ ᱱᱤᱡᱮᱛᱮ ᱟᱫᱟᱜ ᱫᱚ ᱱᱚᱜᱼᱚᱭ ᱱᱚᱣᱟ ᱠᱚ ᱛᱟᱦᱮᱱ ᱠᱟᱱᱟ᱾ ᱟᱫᱚ ᱱᱚᱣᱟ ᱵᱷᱤᱰᱤᱭᱳ ᱨᱮ ᱱᱤᱱᱟᱹᱜ ᱜᱤᱧ ᱞᱟᱹᱭᱟ, ᱵᱟᱦᱨᱮ ᱫᱤᱥᱚᱢ ᱫᱚ ᱩᱱᱠᱩ ᱦᱚᱲ ᱥᱮᱱᱚᱜ ᱛᱟᱵᱚᱱ ᱯᱮ, ᱡᱟᱦᱟᱸᱭ ᱠᱚ ᱱᱟᱥᱮᱱᱟᱜ ᱵᱚᱱ ᱯᱟᱲᱦᱟᱣ ᱫᱟᱲᱮᱭᱟᱜ ᱠᱟᱱᱟ, ᱡᱟᱦᱟᱱᱟᱜ ᱠᱚ ᱤᱝᱞᱤᱥ ᱠᱚᱛᱮ ᱱᱟᱥᱮᱱᱟᱜ ᱵᱚᱱ ᱯᱟᱲᱦᱟᱣ ᱫᱟᱲᱮᱭᱟᱜ ᱠᱟᱱᱟ, ᱱᱟᱥᱮᱱᱟᱜ ᱟᱭᱰᱤᱭᱟ ᱦᱮᱡ ᱫᱟᱲᱮᱭᱟᱵᱚᱱ ᱠᱟᱱᱟ᱾ ᱪᱮᱱᱱᱟᱭ ᱵᱚᱱ ᱪᱟᱞᱟᱣ ᱟᱠᱟᱱᱟ, ᱡᱟᱦᱟᱸ ᱛᱤᱥ ᱡᱩᱫᱤ ᱮᱴᱠᱮᱴᱚᱬᱮ ᱦᱩᱭ ᱟᱠᱟᱱᱟ ᱚᱸᱰᱮ ᱠᱷᱚᱡ, ᱛᱚᱵᱮ ᱚᱠᱟ ᱴᱨᱮᱱ ᱛᱤᱧ ᱪᱟᱞᱟᱣ ᱟᱠᱟᱱᱟ, ᱚᱱᱟ ᱴᱨᱮᱱ ᱛᱤᱧ ᱨᱩᱣᱟᱹᱲ ᱦᱮᱡ ᱫᱟᱲᱮᱭᱟᱜᱼᱟ, ᱟᱨ ᱵᱟᱝ ᱮᱴᱟᱜ ᱴᱨᱮᱱ ᱛᱮ ᱨᱮᱦᱚᱸ ᱵᱚᱫᱚᱞ ᱵᱚᱫᱚᱞ ᱛᱤᱧ ᱨᱩᱣᱟᱹᱲ ᱦᱮᱡ ᱫᱟᱲᱮᱭᱟᱜᱼᱟ᱾ ᱢᱳᱵᱟᱭᱤᱞ ᱛᱮ ᱱᱮᱴ ᱠᱚᱵᱚᱱ ᱪᱟᱹᱞᱩ ᱫᱟᱲᱮᱭᱟᱜ ᱠᱟᱱᱟ᱾ ᱛᱚᱵᱮ ᱫᱚ ᱩᱱᱤ ᱫᱚ ᱪᱮᱫ ᱮ ᱪᱤᱠᱟᱹᱭᱟ? ᱨᱮᱞᱣᱮ ᱥᱴᱮᱥᱚᱱᱮ ᱥᱮᱴᱮᱨ ᱮᱱᱟᱭ ᱪᱮᱱᱱᱟᱭ, ᱚᱸᱰᱮ ᱠᱷᱚᱡ ᱫᱷᱚᱨᱚ ᱡᱮ ᱟᱵᱚ ᱩᱲᱤᱥᱥᱟ ᱨᱤᱱᱤᱡ ᱠᱟᱱᱟᱭ, ᱩᱲᱤᱥᱥᱟᱭ ᱢᱟᱨᱟᱣ ᱠᱮᱜᱼᱟᱭ, ᱩᱲᱤᱥᱥᱟ ᱵᱷᱩᱵᱽᱱᱮᱥᱚᱨ ᱛᱟᱱᱟᱜ ᱮ ᱢᱟᱨᱟᱣ ᱠᱮᱜᱼᱟᱭ, ᱪᱮᱫ ᱴᱨᱮᱱ ᱠᱚ ᱢᱮᱱᱟᱜᱼᱟ, ᱵᱟᱰᱟᱭ ᱠᱮᱜᱼᱟᱭ ᱱᱚᱣᱟ ᱱᱚᱣᱟ ᱴᱨᱮᱱ ᱢᱮᱱᱟᱜᱼᱟ, ᱛᱤᱱ ᱨᱮ ᱢᱮᱱᱟᱜᱼᱟ, ᱵᱟᱥ ᱚᱸᱰᱮ ᱠᱩᱞᱤ ᱠᱟᱛᱮᱫ ᱦᱚᱸᱭ ᱫᱮᱡ ᱫᱟᱲᱮᱭᱟᱜᱼᱟᱭ, ᱵᱷᱩᱵᱽᱱᱮᱥᱚᱨ ᱚᱠᱟ ᱴᱨᱮᱱ ᱠᱚ ᱪᱟᱞᱟᱜ ᱠᱟᱱᱟ᱾ ᱦᱮᱡ ᱮᱱᱟᱭ ᱵᱷᱩᱵᱽᱱᱮᱥᱚᱨ ᱨᱮ ᱥᱮᱴᱮᱨ ᱮᱱᱟᱭ, ᱵᱷᱩᱵᱽᱱᱮᱥᱚᱨ ᱫᱚ ᱦᱟᱸᱜ ᱠᱮᱯᱤᱴᱟᱞ ᱠᱟᱱᱟ, ᱨᱟᱡᱽᱫᱷᱟᱱᱤ ᱠᱟᱱᱟ, ᱚᱱᱟ ᱠᱷᱟᱹᱛᱤᱨ ᱤᱧ ᱞᱟᱹᱭᱟ᱾ ᱛᱚ ᱵᱷᱩᱵᱽᱱᱮᱥᱚᱨ ᱠᱷᱚᱡ ᱤᱱᱟᱹ ᱯᱚᱨᱮ ᱮᱴᱟᱜ ᱴᱨᱮᱱ ᱛᱮ ᱵᱚᱫᱚᱞ ᱠᱟᱛᱮᱫ ᱚᱲᱟᱜ ᱮ ᱥᱮᱴᱮᱨ ᱫᱟᱲᱮᱭᱟᱜᱼᱟᱭ᱾ ᱟᱪᱪᱷᱟ, ᱠᱳᱞᱠᱟᱛᱟ ᱥᱮᱫᱤᱡ ᱠᱟᱱᱟᱭ, ᱩᱱᱤ ᱦᱚᱸ ᱚᱱᱠᱟ ᱜᱮ᱾ ᱚᱱᱛᱮ ᱠᱷᱚᱡ ᱠᱩᱞᱤ ᱞᱮᱠᱷᱟᱱ ᱜᱮ ᱠᱳᱞᱠᱟᱛᱟ ᱴᱨᱮᱱ ᱚᱠᱟ ᱪᱟᱞᱟᱜ ᱠᱟᱱᱟ, ᱩᱱᱠᱩ ᱠᱚ ᱞᱟᱹᱭ ᱫᱟᱲᱮᱭᱟᱜᱼᱟ ᱡᱮ ᱱᱚᱣᱟ ᱴᱨᱮᱱ ᱫᱚ ᱠᱳᱞᱠᱟᱛᱟ, ᱦᱟᱣᱲᱟ, ᱱᱚᱣᱟ ᱠᱷᱚᱲᱚᱜᱽᱯᱩᱨ ᱱᱚᱛᱮ ᱪᱟᱞᱟᱜ ᱠᱟᱱᱟ᱾ ᱟᱥᱟᱢ ᱥᱮᱫ ᱨᱮᱱ ᱦᱚᱸ ᱪᱟᱞᱟᱜ ᱠᱟᱱ ᱜᱮᱭᱟ ᱴᱨᱮᱱ ᱠᱚ᱾ ᱢᱟᱱᱮ ᱱᱟᱥᱮᱱᱟᱜ ᱡᱩᱫᱤ ᱪᱟᱞᱟᱠ ᱠᱚ ᱛᱟᱦᱮᱸ ᱠᱚᱜᱼᱟ, ᱱᱟᱥᱮᱱᱟᱜ ᱤᱝᱞᱤᱥ ᱣᱟᱨᱰ ᱠᱚ ᱯᱟᱲᱦᱟᱣ ᱫᱟᱲᱮᱭᱟᱜᱼᱟ, ᱩᱱᱠᱩ ᱫᱚᱠᱚ ᱨᱩᱣᱟᱹᱲ ᱦᱮᱡ ᱫᱟᱲᱮᱭᱟᱜᱼᱟ, ᱩᱱᱠᱩ ᱫᱚᱠᱚ ᱦᱟᱸᱰᱮ ᱦᱚᱸᱠᱚ ᱛᱟᱦᱮᱸ ᱫᱟᱲᱮᱭᱟᱜᱼᱟ᱾ ᱡᱟᱦᱟᱱ ᱵᱚᱥ ᱨᱮᱦᱚᱸ ᱫᱮᱡᱚᱜ ᱨᱮᱦᱚᱸᱭ ᱱᱟᱥᱮᱱᱟᱜ ᱮ ᱨᱚᱲ ᱫᱟᱲᱮᱭᱟᱜᱼᱟᱭ᱾ ᱡᱩᱫᱤ ᱚᱞᱚᱜ ᱮ ᱯᱟᱲᱦᱟᱣ ᱫᱟᱲᱮᱭᱟᱜ ᱠᱟᱱᱟ ᱤᱝᱞᱤᱥ ᱛᱮ, ᱛᱚᱵᱮ ᱦᱤᱱᱫᱤ ᱛᱮᱦᱚᱸᱭ ᱨᱚᱲ ᱫᱟᱲᱮᱭᱟᱜᱼᱟᱭ᱾ ᱟᱨ ᱱᱚᱝᱠᱟᱱ ᱠᱚ ᱵᱚᱱ ᱥᱮᱱᱚᱜ ᱠᱟᱱᱟ ᱵᱟᱦᱨᱮ ᱫᱤᱥᱚᱢ, ᱡᱟᱦᱟᱸᱭ ᱴᱳᱴᱟᱞ ᱪᱮᱫ ᱦᱚᱸ ᱵᱟᱵᱚᱱ ᱵᱟᱲᱟᱭᱟ, ᱵᱟᱦᱨᱮ ᱫᱤᱥᱚᱢ ᱵᱤᱥᱚᱭ ᱪᱮᱫ ᱦᱚᱸ ᱵᱟᱵᱚᱱ ᱵᱟᱲᱟᱭᱟ, ᱪᱟᱞᱟᱜ ᱠᱟᱱᱟ ᱵᱚᱱ, ᱡᱩᱫᱤ ᱵᱚᱱ ᱠᱟᱹᱢᱤᱭᱟ, ᱵᱟᱵᱚᱱ ᱠᱩᱥᱤᱭᱟᱜ ᱠᱟᱱᱟ, ᱠᱷᱟᱹᱯᱟᱹᱨᱤᱜ ᱠᱟᱱᱟ ᱵᱚᱱ ᱠᱤ ᱪᱮᱫ, ᱚᱲᱟᱜ ᱨᱩᱣᱟᱹᱲ ᱥᱟᱱᱟᱭᱮᱫ ᱵᱚᱱᱟ, ᱡᱤᱫ ᱛᱮᱢᱟ ᱨᱩᱣᱟᱹᱲ ᱦᱮᱡ ᱥᱟᱱᱟᱭᱮᱫ ᱵᱚᱱᱟ, ᱢᱮᱱᱠᱷᱟᱱ ᱮᱴᱟᱜ ᱥᱴᱚᱯᱮᱡᱽ ᱨᱮ ᱡᱚᱠᱷᱚᱱ ᱵᱚᱱ ᱟᱬᱜᱚᱱ ᱠᱟᱱᱟ, ᱴᱨᱮᱱ ᱛᱟᱹᱱᱤᱡ ᱵᱚᱱ ᱯᱷᱮᱞᱚᱜ ᱠᱟᱱᱟ, ᱟᱫᱚ ᱵᱟᱵᱚᱱ ᱴᱷᱤᱠᱟᱹᱭᱮᱫᱼᱟ ᱚᱠᱟ ᱥᱮᱫ ᱠᱷᱚᱱ ᱤᱧ ᱦᱮᱡ ᱞᱮᱱᱟ, ᱱᱚᱛᱮ ᱠᱷᱚᱱᱤᱧ ᱦᱮᱡ ᱞᱮᱱᱟ ᱥᱮ ᱱᱟᱛᱮ ᱠᱷᱚᱱᱤᱧ ᱦᱮᱡ ᱞᱮᱱᱟ᱾ ᱱᱚᱛᱮ ᱠᱷᱚᱱ ᱦᱮᱡ ᱛᱩᱞᱩᱡ ᱦᱚᱸ ᱟᱫᱚ ᱱᱟᱛᱮᱱᱟᱜ ᱴᱨᱮᱱ ᱛᱮᱢ ᱥᱮᱱᱚᱜᱼᱟ, ᱵᱟᱠᱷᱟᱡ ᱱᱟᱛᱮᱱᱟᱜ ᱴᱨᱮᱱ ᱛᱮᱢ ᱥᱮᱱᱚᱜᱼᱟ, ᱮᱴᱟᱜ ᱥᱮᱱ ᱟᱫᱚᱢ ᱩᱴᱷᱟᱹᱜᱼᱟ, ᱟᱨᱦᱚᱸ ᱛᱟᱹᱦᱩ ᱥᱟᱺᱜᱤᱧᱮᱢ ᱩᱴᱷᱟᱹᱜᱼᱟ᱾ ᱛᱚ ᱱᱚᱜᱼᱚᱭ ᱱᱚᱝᱠᱟᱜ ᱠᱟᱱᱟ ᱠᱟᱛᱷᱟ᱾ ᱟᱫᱚ ᱵᱟᱵᱚᱱ ᱵᱟᱰᱟᱭ, ᱢᱟᱱᱮ ᱵᱟᱵᱚᱱ ᱵᱟᱰᱟᱭ ᱫᱟᱲᱮᱭᱟᱜ ᱠᱟᱱᱟ ᱚᱠᱟ ᱥᱮᱱ ᱵᱚᱱ ᱪᱟᱞᱟᱜ ᱠᱟᱱᱟ᱾ ᱟᱫᱚ ᱩᱱᱤ ᱫᱚ ᱟᱫ ᱞᱮᱠᱟᱭ ᱟᱫ ᱥᱟᱹᱨᱤᱭᱮᱱᱟ᱾ ᱪᱮᱱᱱᱟᱭ ᱠᱷᱚᱡ ᱩᱰᱤᱥᱟ ᱦᱤᱡᱩᱜ ᱠᱟᱛᱷᱟ, ᱩᱱᱤ ᱫᱚ ᱟᱨᱦᱚᱸ ᱦᱟᱱᱟ ᱢᱩᱢᱵᱟᱭ ᱥᱮᱱᱮ ᱩᱴᱷᱟᱹᱜᱼᱟᱭ, ᱫᱤᱞᱞᱤ ᱥᱮᱱᱮ ᱩᱴᱷᱟᱹᱜᱼᱟᱭ᱾ ᱟᱫᱚ ᱫᱟᱬᱟ ᱨᱮᱜᱮ ᱛᱟᱦᱮᱸᱭᱮᱱᱟᱭ, ᱪᱮᱫᱟᱜ ᱩᱱᱤ ᱢᱟ ᱵᱟᱭ ᱴᱷᱤᱠᱟᱹ ᱫᱟᱲᱮᱭᱟᱜ ᱠᱟᱱᱟ ᱚᱠᱟ ᱴᱨᱮᱱ ᱛᱤᱧ ᱫᱮᱡ ᱞᱮᱱᱠᱷᱟᱱ ᱟᱞᱮ ᱥᱮᱱᱤᱧ ᱥᱮᱴᱮᱨᱚᱜᱼᱟ᱾ ᱛᱚ ᱚᱱᱟ ᱠᱷᱟᱹᱛᱤᱨ ᱵᱟᱦᱨᱮ ᱫᱤᱥᱚᱢ ᱫᱚ ᱠᱟᱹᱴᱤᱡ ᱪᱟᱞᱟᱠ ᱧᱚᱜ ᱠᱚ, ᱡᱟᱦᱟᱸᱭ ᱠᱚ ᱮᱠᱞᱟ ᱮᱠᱞᱟ ᱵᱚᱱ ᱨᱩᱣᱟᱹᱲ ᱦᱮᱡ ᱫᱟᱲᱮᱭᱟᱜᱼᱟ, ᱮᱠᱞᱟ ᱵᱚᱱ ᱥᱮᱱ ᱫᱟᱲᱮᱭᱟᱜᱼᱟ, ᱚᱱᱠᱟᱱ ᱠᱚ ᱵᱚᱱ ᱥᱮᱱᱚᱜᱼᱟ᱾ ᱢᱮᱱᱠᱷᱟᱱ ᱯᱳᱭᱞᱳ ᱢᱟ ᱦᱟᱸᱜ ᱴᱷᱤᱠᱟᱹᱫᱟᱨ ᱜᱮ ᱤᱫᱤ ᱢᱮᱭᱟᱭ, ᱢᱮᱱᱠᱷᱟᱱ ᱨᱩᱣᱟᱹᱲ ᱦᱮᱡ ᱫᱚ ᱡᱮᱢᱚᱱ ᱮᱠᱞᱟ ᱦᱚᱸᱵᱚᱱ ᱨᱩᱣᱟᱹᱲ ᱫᱟᱲᱮᱭᱟᱜ ᱢᱟ, ᱚᱱᱠᱟᱱ ᱠᱚ ᱵᱚᱱ ᱥᱮᱱᱚᱜ ᱢᱟ᱾ ᱟᱨ ᱚᱠᱚᱭ ᱠᱚ ᱵᱟᱵᱚᱱ ᱴᱷᱤᱠᱟᱹ ᱫᱟᱲᱮᱭᱟᱜ ᱠᱟᱱᱟ, ᱟᱞᱚᱵᱚᱱ ᱥᱮᱱᱚᱜ ᱢᱟ᱾ ᱨᱩᱣᱟᱹ ᱦᱟᱹᱥᱩ ᱢᱮᱱᱟᱜ ᱠᱟᱜᱼᱟ, ᱨᱩᱣᱟᱹᱜ ᱟᱵᱚᱱ, ᱪᱤᱠᱟᱹᱜ ᱟᱵᱚᱱ, ᱡᱚᱛᱚ ᱦᱚᱲ ᱰᱤᱭᱩᱴᱤ ᱨᱮᱠᱚ ᱛᱟᱦᱮᱱᱟ, ᱚᱠᱚᱭ ᱟᱹᱜᱩ ᱢᱮᱭᱟ? ᱱᱤᱡᱮᱛᱮ ᱡᱮᱢᱚᱱᱮᱢ ᱥᱮᱴᱮᱨ ᱫᱟᱲᱮᱭᱟᱜ ᱢᱟ, ᱚᱲᱟᱜ ᱛᱮᱢ ᱨᱩᱣᱟᱹᱲ ᱦᱮᱡ ᱫᱟᱲᱮᱭᱟᱜ᱾ ᱛᱚ ᱚᱱᱠᱟ ᱤᱧ ᱟᱹᱰᱤ ᱫᱷᱟᱣ, ᱟᱹᱰᱤ ᱫᱷᱟᱣ, ᱟᱹᱰᱤ ᱜᱟᱱ ᱡᱟᱭᱜᱟ ᱮᱠᱞᱟᱧ ᱪᱟᱞᱟᱣ ᱟᱠᱟᱱᱟ᱾ ᱤᱧᱟᱹᱜ ᱮᱠᱥᱯᱤᱨᱤᱭᱮᱱᱥ ᱤᱧ ᱞᱟᱹᱭ ᱟᱯᱮ ᱠᱟᱱ ᱛᱟᱵᱚᱱᱟ, ᱡᱮᱦᱮᱛᱩ ᱚᱞ ᱯᱟᱲᱦᱟᱣ ᱱᱟᱥᱮᱱᱟᱜ ᱤᱧ ᱵᱟᱲᱟᱭ ᱛᱟᱦᱮᱸᱜᱼᱟ, ᱵᱟᱲᱟᱭ ᱫᱟᱲᱮᱭᱟᱜ ᱠᱟᱱ ᱛᱟᱦᱮᱸᱜ ᱤᱧ᱾ ᱯᱩᱨᱟᱹ ᱮᱠᱞᱟ ᱯᱷᱟᱥᱴ ᱴᱟᱭᱤᱢ ᱵᱟᱠᱷᱨᱟ ᱟᱣᱩᱴ ᱚᱯᱷ ᱥᱴᱮᱴ ᱤᱧ ᱪᱟᱞᱟᱣ ᱞᱮᱱᱟ ᱩᱰᱤᱥᱟ ᱠᱷᱚᱡ᱾ ᱯᱩᱨᱟᱹ ᱯᱷᱟᱥᱴ ᱴᱟᱭᱤᱢ, ᱚᱠᱚᱭ ᱦᱚᱸ ᱵᱟᱠᱚ ᱤᱫᱤ ᱠᱟᱹᱫᱤᱧᱟ, ᱪᱤᱞᱤ ᱥᱤᱝᱜᱮᱞ ᱯᱟᱨᱥᱚᱱ ᱵᱟᱠᱚ ᱤᱫᱤ᱾ ᱠᱟᱹᱢᱤ ᱯᱟᱱᱛᱮᱧ ᱪᱟᱞᱟᱣ ᱞᱮᱱᱟ ᱦᱟᱭᱫᱨᱟᱵᱟᱫᱽ᱾ ᱪᱮᱫ ᱛᱤᱧ ᱪᱟᱞᱟᱣ ᱞᱮᱱᱟ? ᱯᱷᱚᱞᱚᱠᱱᱟᱢᱟ ᱮᱠᱥᱯᱨᱮᱥ ᱛᱤᱧ ᱪᱟᱞᱟᱣ ᱞᱮᱱᱟ, ᱵᱟᱞᱮᱥᱚᱨ ᱨᱤᱧ ᱫᱮᱡ ᱞᱮᱱᱟ ᱦᱟᱭᱫᱨᱟᱵᱟᱫᱽ ᱠᱟᱹᱢᱤ ᱯᱟᱱᱛᱮ᱾ ᱚᱸᱰᱮ ᱪᱟᱞᱟᱣ ᱠᱟᱛᱮᱫ ᱚᱸᱰᱮ ᱠᱚᱱᱴᱟᱠᱴ ᱠᱤᱱᱛᱩ ᱛᱟᱦᱮᱸ ᱠᱟᱱᱟ, ᱢᱟᱱᱮ ᱟᱞᱮ ᱥᱮᱫ ᱨᱮᱱ ᱠᱚ ᱪᱟᱞᱟᱣᱟ, ᱩᱱᱠᱩ ᱥᱟᱞᱟᱜ ᱚᱸᱰᱮ ᱥᱮᱴᱮᱨ ᱯᱚᱨᱮᱧ ᱠᱚᱱᱴᱟᱠᱴ ᱠᱮᱫ ᱠᱚᱣᱟ᱾ ᱤᱱᱟᱹ ᱯᱚᱨᱮ ᱠᱟᱹᱢᱤ ᱠᱚ ᱧᱟᱢᱟᱫᱤᱧ, ᱠᱟᱹᱢᱤ ᱠᱮᱫ᱾ ᱦᱟᱭᱫᱨᱟᱵᱟᱫᱽ ᱮᱠᱞᱟᱧ ᱪᱟᱞᱟᱣ, ᱨᱩᱣᱟᱹᱲ ᱦᱮᱡ ᱮᱱᱟᱹᱧ ᱚᱱᱠᱟ ᱜᱮ ᱮᱠᱞᱟ᱾ ᱦᱟᱭᱫᱨᱟᱵᱟᱫᱽ ᱡᱟᱦᱟᱸ ᱥᱴᱚᱯᱮᱡᱽ ᱥᱴᱮᱥᱚᱱ ᱨᱮ ᱫᱮᱡ ᱮᱱᱟᱹᱧ, ᱤᱥᱴ ᱠᱳᱥᱴ ᱛᱤᱧ ᱨᱩᱣᱟᱹᱲ ᱮᱱᱟ᱾ ᱟᱪᱪᱷᱟ, ᱚᱱᱠᱟ ᱜᱮ ᱪᱮᱱᱱᱟᱭᱤᱧ ᱪᱟᱞᱟᱣ ᱞᱮᱱᱟ ᱠᱚᱨᱚᱢᱚᱱᱰᱚᱞ ᱮᱠᱥᱯᱨᱮᱥ ᱛᱮ᱾ ᱚᱱᱠᱟ ᱜᱮ ᱠᱟᱹᱢᱤ ᱠᱟᱛᱮᱫ ᱢᱤᱫ ᱥᱮᱨᱢᱟ ᱜᱟᱱ ᱯᱚᱨᱮ ᱚᱸᱰᱮ ᱠᱷᱚᱡ ᱦᱚᱸᱧ ᱨᱩᱣᱟᱹᱲ ᱟᱠᱟᱱᱟ ᱮᱠᱞᱟ ᱜᱮ᱾ ᱯᱩᱱᱮᱧ ᱪᱟᱞᱟᱣ ᱟᱠᱟᱱᱟ ᱮᱠᱞᱟ ᱜᱮ᱾ ᱯᱩᱱᱮᱧ ᱪᱟᱞᱟᱣ ᱟᱠᱟᱱᱟ, ᱟᱵᱚ ᱢᱩᱢᱵᱟᱭ, ᱵᱷᱩᱵᱽᱱᱮᱥᱚᱨ ᱠᱷᱚᱱᱮ ᱟᱲᱟᱜᱟᱭ ᱢᱩᱢᱵᱟᱭ ᱮᱠᱥᱯᱨᱮᱥ ᱢᱤᱫᱴᱟᱝ, ᱢᱩᱢᱵᱟᱭ ᱪᱟᱞᱟᱜᱼᱟ, ᱯᱩᱱᱮ ᱥᱮᱱᱛᱮ ᱪᱟᱞᱟᱜᱼᱟ, ᱯᱩᱱᱮ ᱨᱤᱧ ᱟᱬᱜᱚ ᱟᱠᱟᱱᱟ᱾ ᱛᱚ ᱚᱱᱮ ᱚᱱᱠᱟ ᱚᱸᱰᱮ ᱠᱷᱚᱡ ᱦᱚᱸ ᱮᱠᱞᱟᱧ ᱨᱩᱣᱟᱹᱲ ᱦᱮᱡ ᱟᱠᱟᱱᱟ ᱠᱳᱞᱠᱟᱛᱟ ᱥᱮᱫ, ᱡᱟᱦᱟᱸ ᱥᱮᱫ ᱜᱮ, ᱢᱟᱱᱮ ᱯᱨᱟᱭ ᱢᱮᱠᱥᱤᱢᱟᱢ ᱡᱟᱭᱜᱟ ᱮᱠᱞᱟ ᱜᱤᱧ ᱪᱟᱞᱟᱣ ᱟᱠᱟᱱᱟ, ᱚᱠᱚᱭ ᱦᱚᱸ ᱵᱟᱠᱚ ᱤᱫᱤ ᱠᱟᱹᱫᱤᱧᱟ᱾ ᱱᱟᱥᱮᱱᱟᱜ ᱤᱧ ᱪᱟᱞᱟᱠ ᱧᱚᱜ ᱠᱷᱟᱹᱛᱤᱨ ᱤᱧ ᱮᱠᱞᱟᱧ ᱪᱟᱞᱟᱣ ᱠᱟᱛᱮ ᱤᱧ ᱨᱩᱣᱟᱹᱲ ᱦᱮᱡ ᱮᱱᱟ᱾ ᱢᱮᱱᱠᱷᱟᱱ ᱵᱤᱱ ᱪᱟᱞᱟᱠᱤᱡ ᱫᱚ ᱵᱟᱭ ᱪᱟᱞᱟᱣ ᱫᱟᱲᱮᱭᱟᱜᱼᱟ, ᱨᱩᱣᱟᱹᱲ ᱦᱚᱸ ᱵᱟᱭ ᱨᱩᱣᱟᱹᱲ ᱫᱟᱲᱮᱭᱟᱜᱼᱟ᱾ ᱪᱟᱞᱟᱣ ᱢᱟᱢ ᱪᱟᱞᱟᱜᱼᱟ, ᱡᱟᱦᱟᱸᱭ ᱤᱫᱤ ᱢᱮᱭᱟᱭ, ᱢᱮᱱᱠᱷᱟᱱ ᱨᱩᱣᱟᱹᱲ ᱫᱚ ᱟᱹᱰᱤ ᱠᱚᱴᱷᱤᱱ᱾ ᱟᱫᱚ ᱱᱚᱜᱼᱚ ᱱᱚᱝᱠᱟ ᱨᱩᱣᱟᱹᱜ ᱦᱟᱹᱥᱩᱜ ᱢᱮᱱᱟᱜ ᱠᱟᱜᱼᱟ, ᱴᱟᱴᱠᱟ ᱵᱷᱤᱞᱠᱤ ᱢᱮᱱᱟᱜ ᱠᱟᱜᱼᱟ, ᱵᱟᱵᱚᱱ ᱞᱟᱹᱭ ᱫᱟᱲᱮᱭᱟᱜᱼᱟ᱾ ᱟᱫᱚ ᱚᱱᱮ ᱚᱱᱠᱟᱱ ᱚᱠᱛᱚ ᱨᱮ ᱟᱫᱚ ᱚᱠᱚᱭ ᱟᱹᱜᱩ ᱢᱮᱭᱟᱭ ᱢᱟᱥᱮ? ᱟᱫᱚ ᱚᱱᱮ ᱚᱱᱠᱟᱱ ᱠᱚ ᱜᱮᱠᱚ ᱟᱫᱚᱜ ᱠᱟᱱᱟ᱾ ᱚᱱᱟ ᱠᱷᱟᱹᱛᱤᱨ ᱱᱚᱣᱟ ᱵᱷᱤᱰᱤᱭᱳ ᱢᱟᱫᱽᱫᱷᱚᱢ ᱛᱮ ᱱᱤᱱᱟᱹᱜ ᱥᱚᱪᱮᱛᱚᱱ ᱠᱨᱤᱭᱮᱴ ᱥᱟᱱᱟᱧ ᱠᱟᱱᱟ, ᱟᱹᱛᱩ ᱫᱤᱥᱚᱢ ᱨᱮ ᱡᱟᱦᱟᱸᱭ ᱠᱚ ᱡᱩᱫᱤ ᱩᱱᱟᱹᱜ ᱵᱟᱵᱚᱱ ᱪᱟᱞᱟᱠᱟ, ᱚᱞ ᱯᱟᱲᱦᱟᱣ ᱵᱟᱵᱚᱱ ᱵᱟᱲᱟᱭᱟ, ᱮᱠᱞᱟ ᱵᱟᱵᱚᱱ ᱪᱟᱞᱟᱣ ᱫᱟᱲᱮᱭᱟᱜᱼᱟ, ᱮᱠᱞᱟ ᱵᱟᱵᱚᱱ ᱨᱩᱣᱟᱹᱲ ᱫᱟᱲᱮᱭᱟᱜᱼᱟ, ᱛᱚᱵᱮ ᱫᱚ ᱟᱹᱛᱩ ᱫᱤᱥᱚᱢ ᱨᱮᱱᱟᱜ ᱵᱚᱱ ᱠᱟᱹᱢᱤ ᱢᱟ᱾ ᱯᱟᱠᱟ ᱠᱟᱹᱢᱤ ᱠᱚ ᱢᱮᱱᱟᱜ ᱠᱟᱜᱼᱟ, ᱵᱟᱹᱫᱽ ᱠᱟᱹᱢᱤ ᱠᱚ ᱢᱮᱱᱟᱜ ᱠᱟᱜᱼᱟ, ᱚᱱᱟ ᱠᱚᱨᱮᱱᱟᱜ ᱵᱚᱱ ᱠᱟᱹᱢᱤ ᱢᱟ᱾ ᱤᱱᱟᱹ ᱠᱚ ᱠᱟᱹᱢᱤ ᱠᱟᱛᱮᱫ ᱜᱮᱵᱚᱱ ᱟᱹᱥᱩᱞᱚᱜ ᱢᱟ᱾ ᱪᱮᱫᱟᱜ ᱥᱮ ᱟᱵᱚ ᱩᱱᱟᱹᱜ ᱵᱟᱵᱚᱱ ᱪᱟᱞᱟᱠᱟ, ᱵᱟᱵᱚᱱ ᱨᱩᱣᱟᱹᱲ ᱦᱮᱡ ᱫᱟᱲᱮᱭᱟᱜᱼᱟ᱾ ᱚᱠᱚᱭ ᱠᱚ ᱡᱩᱫᱤ ᱵᱚᱱ ᱨᱩᱣᱟᱹᱲ ᱦᱮᱡ ᱫᱟᱲᱮᱭᱟᱜᱼᱟ, ᱠᱚᱱᱯᱷᱤᱰᱮᱱᱴ ᱢᱮᱱᱟᱜᱼᱟ, ᱛᱚᱵᱮ ᱫᱚᱵᱚᱱ ᱪᱟᱞᱟᱜ ᱢᱟ, ᱴᱷᱤᱠ ᱜᱮᱭᱟ᱾ ᱵᱟᱠᱷᱟᱡ ᱚᱲᱟᱜ ᱦᱚᱲ ᱜᱮᱠᱚ ᱦᱚᱭᱨᱟᱱᱚᱜᱼᱟ, ᱟᱫᱚ ᱮᱴᱟᱜ ᱠᱚ ᱫᱚ ᱵᱟᱠᱚ ᱦᱚᱭᱨᱟᱱᱚᱜᱼᱟ᱾ ᱟᱨ ᱡᱟᱦᱟᱸ ᱠᱮᱥ ᱤᱧ ᱞᱟᱹᱭ ᱠᱮᱜᱼᱟ, ᱱᱚᱜᱼᱚᱭ ᱡᱮ ᱜᱷᱚᱴᱚᱱᱟ ᱜᱷᱚᱴᱟᱣ ᱟᱠᱟᱱᱟ, ᱱᱚᱣᱟ ᱢᱟ ᱦᱟᱸᱜ ᱚᱱᱮ ᱚᱱᱠᱟ ᱟᱫ ᱞᱮᱱᱟᱭ ᱩᱱᱤ ᱦᱟᱸᱜ ᱵᱚᱭᱦᱟ ᱡᱟᱦᱟᱸᱭ ᱯᱟᱜᱽᱞᱟ ᱧᱚᱜ ᱞᱮᱱ ᱫᱚᱭ, ᱩᱱᱤ ᱟᱫ ᱞᱮᱱᱟᱭ ᱵᱚᱦᱚᱨᱚᱢᱯᱩᱨ ᱥᱴᱮᱥᱚᱱ ᱨᱮ᱾ ᱤᱱᱟᱹ ᱯᱚᱨᱮ ᱥᱮᱴᱮᱨᱚᱜ ᱠᱟᱱᱟ ᱵᱚᱦᱚᱨᱚᱢᱯᱩᱨ ᱯᱚᱨᱮ ᱦᱟᱸᱜ ᱵᱟᱞᱩᱜᱟᱸ ᱥᱴᱚᱯᱮᱡᱽ ᱢᱤᱫᱴᱟᱝ ᱥᱮᱴᱮᱨᱚᱜ ᱠᱟᱱᱟ, ᱵᱟᱞᱩᱜᱟᱸ ᱥᱮᱴᱮᱨᱚᱜ ᱠᱟᱱᱟ, ᱠᱷᱚᱨᱫᱟ ᱨᱳᱰ ᱥᱮᱴᱮᱨᱚᱜ ᱠᱟᱱᱟ, ᱛᱟᱨᱯᱚᱨᱮ ᱦᱩᱭᱩᱜ ᱠᱟᱱᱟ ᱵᱷᱩᱵᱽᱱᱮᱥᱚᱨ, ᱛᱟᱨᱯᱚᱨᱮ ᱠᱚᱴᱚᱠ, ᱛᱟᱨᱯᱚᱨᱮ ᱡᱟᱡᱽᱯᱩᱨ, ᱵᱷᱚᱫᱨᱚᱠ, ᱵᱟᱞᱮᱥᱚᱨ, ᱤᱱᱟᱹ ᱯᱚᱨᱮ ᱥᱮᱴᱮᱨᱚᱜ ᱠᱟᱱᱟ᱾ ᱢᱟᱱᱮ ᱪᱷᱚ ᱥᱟᱛᱴᱤ ᱥᱴᱚᱯᱮᱡᱽ ᱯᱚᱨᱮ ᱫᱚᱥᱟᱨ, ᱢᱟᱱᱮ ᱦᱟᱸᱜ ᱫᱚᱥᱟᱨ ᱥᱮᱴᱮᱨ ᱯᱚᱨᱮ ᱚᱸᱰᱮ ᱦᱟᱸᱜ ᱮ ᱥᱮᱴᱮᱨᱮᱜᱼᱟᱭ, ᱟᱹᱭᱩᱵ ᱵᱮᱲᱟᱭ ᱥᱮᱴᱮᱨᱮᱜᱼᱟᱭ᱾ ᱢᱟᱱᱮ ᱟᱹᱭᱩᱵ ᱱᱚᱜᱼᱚᱭ ᱱᱚᱝᱠᱟ 7ᱴᱟ, 8ᱴᱟ, 9ᱴᱟ ᱮᱱᱮ ᱤᱱᱠᱟᱹ ᱡᱚᱠᱷᱟᱡ ᱮ ᱥᱮᱴᱮᱨᱮᱜᱼᱟᱭ ᱴᱨᱮᱱ᱾ ᱟᱨ ᱫᱚᱥᱟᱨ 8ᱴᱟ ᱠᱚᱥᱮᱫ ᱱᱚᱸᱰᱮ ᱥᱮᱴᱮᱨᱮᱜᱼᱟᱭ, ᱢᱟᱱᱮ ᱟᱵᱚ ᱵᱟᱞᱮᱥᱚᱨ ᱨᱮ᱾ ᱛᱚ ᱥᱮᱛᱟᱜ ᱩᱛᱟᱹᱨ ᱨᱮ ᱞᱟᱹᱭᱟᱠᱚ ᱠᱟᱱᱟᱭ ᱩᱱᱤ ᱴᱷᱤᱠᱟᱹᱫᱟᱨ ᱡᱮ ᱩᱱᱤ ᱫᱚ ᱦᱟᱸᱰᱮ ᱟᱫ ᱟᱠᱟᱱᱟ᱾ ᱟᱫᱚ ᱚᱱᱟᱜᱮ ᱵᱟᱝ ᱞᱟᱹᱭᱚᱜᱚᱜᱼᱟ, ᱦᱩᱭ ᱫᱟᱲᱮᱭᱟᱜᱼᱟ ᱴᱷᱤᱠᱟᱹᱫᱟᱨ ᱠᱚᱦᱚᱸ ᱯᱟᱞᱮ ᱮᱲᱮ ᱠᱚᱠᱚ ᱞᱟᱹᱭᱮᱫ ᱜᱮᱭᱟ, ᱯᱟᱞᱮ ᱟᱨ ᱡᱟᱦᱟᱱᱟᱜ ᱮᱴᱠᱮᱴᱚᱬᱮ ᱠᱚ ᱦᱩᱭ ᱠᱚᱜᱼᱟ, ᱴᱷᱤᱠᱟᱹᱫᱟᱨ ᱥᱟᱹᱨᱤ ᱠᱟᱛᱷᱟ ᱵᱟᱭ ᱞᱟᱹᱭᱮᱜᱼᱟᱭ, ᱚᱱᱟ ᱦᱚᱸ ᱦᱩᱭ ᱫᱟᱲᱮᱭᱟᱜᱼᱟ᱾ ᱟᱫᱚ ᱢᱤᱢᱤᱫᱴᱟᱝ ᱴᱷᱤᱠᱟᱹᱫᱟᱨ ᱠᱚ ᱚᱱᱠᱟᱱᱟ, ᱡᱷᱚᱛᱚ ᱫᱚ ᱵᱟᱠᱚ ᱚᱱᱠᱟᱱᱟ, ᱢᱮᱱᱠᱷᱟᱱ ᱢᱤᱢᱤᱫᱴᱟᱝ ᱫᱚᱠᱚ ᱚᱱᱠᱟᱱ ᱜᱮᱭᱟ ᱡᱮ ᱟᱹᱰᱤᱜᱟᱱ ᱮᱲᱮ ᱠᱟᱛᱷᱟ ᱦᱚᱸᱠᱚ ᱞᱟᱹᱭ ᱜᱮᱭᱟ᱾ ᱮᱴᱠᱮᱴᱚᱬᱮ ᱦᱩᱭ ᱠᱚᱜᱼᱟ ᱦᱟᱱᱛᱮ ᱨᱮ ᱪᱮᱫ ᱠᱚ, ᱟᱨ ᱦᱟᱸᱰᱮ ᱟᱨ ᱢᱤᱫ ᱨᱚᱠᱚᱢᱮ ᱞᱟᱹᱭᱮᱜᱼᱟᱭ᱾ ᱟᱫᱚ ᱧᱮᱞ ᱠᱚ ᱛᱟᱵᱚᱱ ᱯᱮ, ᱚᱠᱚᱭ ᱴᱷᱤᱠᱟᱹᱫᱟᱨ ᱮᱲᱮ ᱞᱟᱹᱭᱮᱜᱼᱟᱭ, ᱚᱠᱚᱭ ᱥᱟᱹᱨᱤ ᱞᱟᱹᱭᱮᱜᱼᱟᱭ, ᱚᱱᱟ ᱫᱚ ᱟᱯᱮ ᱜᱮ ᱵᱩᱡᱷᱟᱹᱣ ᱛᱟᱵᱚᱱ ᱯᱮ, ᱚᱠᱚᱭ ᱮᱲᱮ ᱥᱮ ᱥᱟᱹᱨᱤ ᱞᱟᱹᱭᱮᱜᱼᱟᱭ᱾ ᱤᱧ ᱢᱟ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱟᱨ ᱱᱚᱜᱼᱚ ᱱᱚᱝᱠᱟ ᱱᱩᱭ ᱵᱚᱭᱦᱟ ᱡᱩᱫᱤ ᱡᱟᱦᱟᱸ ᱨᱮᱯᱮ ᱧᱮᱞᱮ ᱠᱟᱱ ᱛᱟᱵᱚᱱᱟ, ᱱᱟᱥᱮᱱᱟᱜ ᱮ ᱢᱮᱱᱴᱟᱞ ᱧᱚᱜ ᱟᱠᱟᱱᱟᱭ, ᱠᱩᱞᱤᱭᱮ ᱯᱮ ᱟᱹᱛᱩ ᱫᱤᱥᱚᱢ ᱠᱚ ᱚᱠᱟᱨᱮ ᱛᱟᱭ, ᱨᱚᱲ ᱫᱟᱲᱮᱭᱟᱜ ᱠᱟᱱᱟᱭ ᱥᱮ ᱵᱟᱝᱟ᱾ ᱡᱟᱦᱩ ᱢᱚᱭᱩᱨᱵᱷᱚᱸᱡᱽ ᱰᱤᱥᱴᱨᱤᱠᱴ ᱨᱮᱱᱟᱜ ᱥᱩᱲᱤᱭᱟᱹᱯᱚᱫᱟ ᱵᱞᱚᱠ ᱛᱟᱭ, ᱯᱟᱹᱱᱤᱭᱟᱹ ᱟᱹᱛᱩ, ᱫᱮᱣᱲᱤ ᱰᱮᱢ ᱠᱟᱛᱷᱟ ᱠᱩᱞᱤᱭᱮ ᱯᱮ᱾ ᱫᱮᱣᱲᱤ ᱰᱮᱢ ᱫᱚ ᱦᱟᱸᱜ ᱧᱩᱛᱩᱢᱟᱱ ᱰᱮᱢ ᱠᱟᱱᱟ, ᱚᱱᱟ ᱥᱩᱨ ᱨᱮ ᱯᱟᱹᱱᱤᱭᱟᱹ ᱟᱹᱛᱩ ᱢᱮᱱᱟᱜ ᱠᱟᱜᱼᱟ᱾ ᱛᱚ ᱚᱱᱟ ᱟᱹᱛᱩ ᱨᱤᱱᱤᱡ ᱠᱟᱱᱟᱭ᱾ ᱟᱫᱚ ᱱᱮᱜᱼᱮ ᱱᱤᱭᱟᱹ ᱜᱮ ᱠᱟᱛᱷᱟ ᱫᱚ᱾ ᱟᱫᱚ ᱟᱹᱰᱤ ᱫᱩᱠ ᱨᱮ ᱢᱮᱱᱟᱜ ᱠᱚᱣᱟ ᱯᱷᱮᱢᱤᱞᱤ ᱢᱮᱢᱵᱚᱨ ᱠᱚ᱾ ᱡᱩᱫᱤ ᱧᱟᱢᱚᱜ ᱠᱷᱟᱱ ᱢᱟ ᱟᱹᱰᱤ ᱵᱮᱥ ᱠᱟᱛᱷᱟ, ᱠᱚᱱᱴᱟᱠᱴ ᱛᱟᱵᱚᱱ ᱯᱮ, ᱰᱤᱥᱠᱨᱤᱯᱥᱚᱱ ᱨᱮ ᱱᱚᱢᱵᱚᱨ ᱢᱮᱱᱟᱜ ᱠᱟᱜᱼᱟ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾